ᱱᱚᱜᱼᱚᱭ ᱠᱟᱞᱤᱢᱯᱚᱝ ᱠᱷᱚᱱᱟᱜ ᱥᱤᱴᱚᱝ ᱨᱤᱥᱚᱵ ᱪᱟᱞᱟᱜ ᱨᱟᱥᱛᱟ ᱨᱮ ᱵᱩᱫᱽᱫᱷᱚ ᱢᱩᱨᱛᱤ ᱢᱤᱫᱴᱟᱝ ᱧᱟᱢᱚᱜ ᱜᱮᱭᱟ, ᱵᱩᱫᱽᱫᱷᱚ ᱴᱮᱢᱯᱮᱞ᱾ ᱱᱚᱜᱼᱚᱭ ᱱᱚᱣᱟ ᱵᱩᱫᱽᱫᱷᱚ ᱴᱮᱢᱯᱮᱞ᱾ ᱱᱚᱛᱮ ᱮᱠᱫᱚᱢ ᱫᱷᱩᱣᱟᱹ ᱢᱮᱜᱷᱞᱟ ᱱᱚᱛᱮ ᱦᱤᱡᱩᱜ ᱠᱟᱱᱟ ᱯᱩᱨᱟᱹ᱾ ᱫᱷᱩᱣᱟᱹ ᱱᱚᱛᱮ ᱠᱷᱚᱱᱟᱜ ᱮᱠᱫᱚᱢ ᱵᱚᱞᱚᱱ ᱠᱟᱱᱟ, ᱫᱷᱩᱣᱟᱹ ᱦᱤᱡᱩᱜ ᱠᱟᱱᱟ᱾ ᱱᱚᱣᱟ ᱫᱚ ᱠᱩᱣᱟᱹᱥᱟ, ᱨᱤᱢᱤᱞ ᱠᱩᱣᱟᱹᱥᱟ ᱦᱤᱡᱩᱜ ᱠᱟᱱᱟ ᱪᱮᱫ ᱞᱮᱠᱟ᱾ ᱱᱚᱣᱟ ᱢᱤᱫᱴᱟᱝ ᱵᱩᱫᱽᱫᱷᱚ ᱴᱮᱢᱯᱮᱞ ᱠᱟᱱᱟ, ᱪᱷᱳᱴᱳ ᱠᱷᱟᱴᱳ᱾ এই কুকুর আছে রে, এখান থেকেই তো। ᱟᱨᱚᱛᱤ ᱦᱩᱭᱩᱜ ᱠᱟᱱᱟ᱾ ᱱᱚᱰᱮ ᱫᱚ ᱵᱩᱫᱽᱫᱷᱚ ᱵᱚᱸᱜᱟ ᱢᱮᱱᱟᱭᱟ᱾ এই, বর্ষা, ছুবি না। কিছু করবে না, কিন্তু কিছু করিস না ওকে। রাস্তাঘাট ᱵᱟᱝ ᱪᱤᱱᱦᱟᱹ, ᱚᱥᱩᱵᱤᱫᱷᱟ᱾ ᱠᱷᱩᱪᱨᱟᱹ ᱯᱚᱭᱥᱟ ᱫᱚ ᱮᱠᱷᱚᱱ ᱱᱚᱜᱼᱚᱭ ᱨᱤᱥᱚᱵ ᱞᱮ ᱥᱮᱴᱮᱨ ᱮᱱᱟ᱾ ᱱᱮᱜᱼᱮ ᱱᱤᱛᱚᱜ ᱮᱠᱫᱚᱢ ᱧᱩᱛ ᱠᱟᱱᱟ᱾ ᱱᱤᱛᱚᱜ 8, 8:30, 8:30, 9ᱴᱟ ᱵᱟᱡᱟᱣ ᱞᱟᱹᱜᱤᱫᱚᱜ ᱠᱟᱱᱟ᱾ ᱟᱹᱰᱤ ᱞᱮᱴ ᱠᱟᱱ ᱛᱟᱞᱮᱭᱟ᱾ ᱟᱹᱰᱤ ᱯᱟᱦᱟᱲᱤ ᱨᱟᱥᱛᱟ ᱠᱟᱱᱟ᱾ ᱟᱨ ᱱᱚᱰᱮ ᱨᱤᱥᱚᱵ ᱞᱮ ᱦᱮᱡ ᱠᱟᱱᱟ ᱱᱤᱭᱟᱹ ᱢᱩᱦᱩᱨᱛᱚ ᱨᱮ᱾ ᱦᱮᱸ, ᱚᱱᱮ ᱦᱮᱡ ᱠᱟᱱᱟ, ᱟᱞᱮ ᱞᱟᱹᱜᱤᱫ ᱨᱩᱢ ᱞᱮ ᱧᱟᱢ ᱟᱠᱟᱫᱼᱟ᱾ ᱱᱚᱜᱼᱚᱭ ᱢᱤᱫᱴᱟᱝ ᱨᱩᱢ᱾ ᱡᱩᱛᱟᱹ ᱛᱩᱫ ᱠᱟᱛᱮ ᱥᱮ? ᱱᱚᱜᱼᱚᱭ ᱢᱤᱫᱴᱟᱝ ᱨᱩᱢ, ᱯᱩᱨᱟᱹ ᱮᱠᱫᱚᱢ ᱠᱟᱴ ᱨᱮᱱᱟᱜ ᱨᱤᱥᱚᱵ, ᱨᱤᱥᱚᱵ ᱱᱚᱣᱟ ᱫᱚ ᱫᱟᱨᱩᱱ ᱢᱤᱫᱴᱟᱝ ᱠᱟᱴ ᱨᱮᱱᱟᱜ ᱵᱮᱯᱟᱨ᱾ ᱚ, ᱵᱟᱛᱷᱨᱩᱢ᱾ ᱫᱮᱠᱷᱤ ᱪᱮᱫ ᱞᱮᱠᱟ ᱵᱟᱛᱷᱨᱩᱢ ᱠᱟᱴ ᱨᱮᱱᱟᱜ᱾ ᱚ, ᱞᱟᱛᱟᱨ ᱫᱚ ᱤᱭᱟᱹ ᱨᱮᱱᱟᱜ᱾ ᱞᱟᱛᱟᱨ ᱫᱚ ᱯᱟᱛᱷᱚᱨ᱾ ᱟᱨ ᱱᱟᱣᱟ ᱠᱚ ᱵᱮᱱᱟᱣ ᱟᱠᱟᱫ ᱥᱮ ᱪᱮᱫ? ᱟᱹᱰᱤ ᱚ᱾ ᱦᱤᱡᱩᱜ ᱢᱮ, ᱫᱤᱫᱤ ᱛᱟᱠᱚᱣᱟᱜ ᱨᱩᱢ᱾ ᱯᱩᱨᱟᱹ ᱠᱟᱴ ᱨᱮᱱᱟᱜ᱾ ᱯᱩᱨᱟᱹ ᱠᱟᱴ ᱨᱮᱱᱟᱜ ᱪᱮᱛᱟᱱ ᱠᱚ᱾ ᱟᱭᱱᱟ ᱠᱚ ᱞᱟᱜᱟᱣ ᱟᱠᱟᱫᱼᱟ ᱠᱟᱴ ᱨᱮᱱᱟᱜ ᱜᱮ᱾ ᱚᱱᱟ ᱯᱚᱨᱮ ᱱᱚᱣᱟ ᱢᱤᱫᱴᱟᱝ ᱨᱩᱢ᱾ ᱱᱚᱣᱟ ᱢᱤᱫᱴᱟᱝ ᱨᱩᱢ, ᱱᱚᱣᱟ ᱢᱤᱫᱴᱟᱝ ᱨᱩᱢ, ᱱᱚᱣᱟ ᱫᱚ ᱠᱟᱹᱴᱤᱡ ᱥᱮᱬᱟ ᱧᱚᱜ ᱜᱮᱭᱟ, ᱵᱟᱨᱭᱟ ᱵᱮᱰ ᱢᱮᱱᱟᱜᱼᱟ, ᱵᱟᱨᱭᱟ ᱵᱮᱰ ᱢᱮᱱᱟᱜᱼᱟ᱾ ᱱᱚᱣᱟ ᱢᱤᱫᱴᱟᱝ ᱨᱩᱢ, ᱱᱚᱣᱟ ᱦᱚᱸ ᱱᱚᱝᱠᱟ ᱜᱮ ᱮᱴᱟᱪ ᱵᱟᱛᱷᱨᱩᱢ᱾ ᱱᱚᱣᱟ ᱦᱚᱸ ᱮᱴᱟᱪ ᱵᱟᱛᱷᱨᱩᱢ ᱠᱚ ᱮᱢ ᱠᱟᱜᱼᱟ᱾ ᱟᱹᱰᱤ ᱥᱟᱯᱷᱟ ᱥᱟᱹᱯᱷᱤ ᱜᱮᱭᱟ᱾ ᱠᱷᱩᱵ ᱯᱚᱪᱷᱚᱱᱫᱚ ᱦᱩᱭᱩᱜ ᱞᱮᱠᱟᱱᱟᱜ ᱠᱟᱱ ᱜᱮᱭᱟ᱾ ᱟᱫᱚ ᱦᱟᱱᱛᱮ ᱨᱮ ᱢᱮᱱᱟᱜ ᱟᱥᱮ ᱪᱮᱫ? ᱢᱤᱫᱴᱟᱝ ᱨᱩᱢ᱾ ᱵᱟᱝ, ᱦᱳᱴᱮᱞ? ᱢᱮᱱᱟᱜ ᱜᱮᱭᱟ᱾ ᱱᱚᱣᱟ ᱢᱤᱫᱴᱟᱝ ᱟᱹᱞᱤᱧᱟᱜ, ᱟᱞᱟᱝᱟᱜ ᱨᱩᱢ᱾ ᱟᱨ ᱱᱚᱜᱼᱚᱭ ᱟᱹᱞᱤᱧᱟᱜ ᱨᱩᱢ, ᱱᱚᱜᱼᱚᱭ ᱢᱤᱫᱴᱟᱝ ᱟᱹᱞᱤᱧᱟᱜ ᱨᱩᱢ ᱯᱷᱟᱭᱱᱟᱞ᱾ ᱟᱹᱵᱤᱱᱟᱜ ᱫᱚ? ᱦᱮᱸ᱾ ᱴᱷᱤᱠ ᱜᱮᱭᱟ᱾ ᱥᱤᱝᱜᱮᱞ᱾ ᱦᱮᱸ᱾ ᱮᱴᱟᱪ ᱵᱟᱛᱷᱨᱩᱢ ᱡᱷᱚᱛᱚ ᱮᱠᱤ ᱨᱚᱠᱚᱢ ᱜᱮᱭᱟ, ᱠᱤᱱᱛᱩ ᱟᱹᱰᱤ ᱪᱮᱦᱨᱟ ᱥᱟᱯᱷᱟ ᱥᱟᱹᱯᱷᱤ ᱜᱮᱭᱟ᱾ ᱫᱟᱨᱩᱱ᱾ ᱦᱮᱸ, ᱠᱟᱴ ᱨᱮᱱᱟᱜ ᱢᱤᱫᱴᱟᱝ, ᱠᱟᱴ ᱨᱮᱱᱟᱜ ᱚᱲᱟᱜ ᱨᱮ ᱫᱚ ᱛᱟᱦᱮᱸ ᱜᱮ ᱢᱤᱫᱴᱟᱝ ᱟᱞᱟᱫᱟ ᱵᱮᱯᱟᱨ᱾ ᱟᱫᱚ ᱱᱚᱛᱮ ᱫᱚ ᱡᱷᱟᱢᱮᱞᱟ ᱵᱟᱹᱱᱩᱜ ᱫᱚ, ᱱᱚᱛᱮ ᱫᱚ ᱥᱟᱨᱟᱫᱤᱱ ᱨᱮᱭᱟᱲ ᱛᱚ᱾ ᱦᱮᱸ᱾ ᱜᱚᱨᱚᱢ ᱦᱚᱸ ᱵᱟᱝ, ᱜᱚᱨᱚᱢ ᱨᱮᱱᱟᱜ ᱠᱳᱱᱳ ᱵᱮᱯᱟᱨ ᱵᱟᱹᱱᱩᱜᱼᱟ᱾ ᱵᱤᱪᱷᱱᱟᱹ ᱠᱚ ᱩᱰᱩᱠ ᱢᱮ᱾ ᱵᱤᱪᱷᱱᱟᱹ ᱠᱚ ᱯᱩᱨᱟᱹ ᱥᱟᱯᱷᱟ ᱥᱟᱹᱯᱷᱤ ᱠᱚ ᱫᱚᱦᱚ ᱠᱟᱜᱼᱟ᱾ ᱞᱩᱜᱩᱫ ᱜᱮ᱾ ᱴᱮᱵᱤᱞ ᱢᱤᱫᱴᱟᱝ᱾ ᱦᱮᱸ, ᱴᱷᱤᱠ ᱜᱮᱭᱟ᱾ ᱟᱨ ᱱᱚᱣᱟ ᱵᱟᱛᱷᱨᱩᱢ᱾ ᱟᱪᱪᱷᱟ, ᱦᱩᱛᱩᱢ ᱯᱷᱟᱨᱪᱟ ᱯᱮ, ᱪᱟ ᱠᱚ ᱵᱮᱱᱟᱣ᱾ ᱪᱚ, ᱪᱚ, ᱪᱟ ᱠᱚ ᱵᱚᱱ ᱧᱩᱭᱟ, ᱪᱚ᱾ ᱚᱱᱟ ᱞᱟᱭᱤᱴ ᱢᱮᱥᱮ ᱚᱸᱰᱮ, ᱦᱟᱱᱛᱮ ᱞᱮᱸᱜᱟ ᱫᱷᱟᱨᱮ ᱚᱸᱰᱮ ᱛᱟᱨ ᱢᱮᱱᱟᱜᱼᱟ, ᱴᱷᱤᱠ᱾ ᱦᱮᱸ? ᱛᱟᱨ, ᱛᱟᱨ᱾ ᱞᱟᱭᱤᱴ ᱡᱩᱞ ᱢᱮ, ᱞᱟᱭᱤᱴ᱾ ᱪᱮᱫᱠᱟ ᱧᱮᱞᱚᱜ ᱠᱟᱱᱟ ᱚᱱᱫᱷᱚᱠᱟᱨ᱾ ᱚ, ᱵᱟᱦᱟ ᱫᱟᱨᱮ ᱠᱚ ᱢᱮᱱᱟᱜᱼᱟ, ᱜᱟᱯᱟ ᱥᱮᱛᱟᱜ ᱵᱮᱲᱟ ᱦᱟᱸᱜ ᱩᱫᱩᱜ ᱦᱩᱭᱩᱜᱼᱟ, ᱡᱟ ᱦᱩᱭᱩᱜ᱾ ᱜᱟᱯᱟ ᱥᱮᱛᱟᱜ᱾ ᱵᱮᱥ ᱵᱷᱟᱜᱮ ᱜᱮ ᱨᱮᱭᱟᱲ ᱠᱟᱱᱟ ᱱᱤᱛᱚᱜ ᱫᱚ᱾ ᱠᱳᱴ ᱯᱷᱳᱴ ᱦᱚᱨᱚᱜ ᱠᱟᱛᱮ ᱞᱮ ᱦᱮᱡ ᱟᱠᱟᱱᱟ᱾ ᱡᱚᱢᱮᱜᱼᱟ ᱞᱮ ᱛᱮᱦᱮᱧ ᱯᱳᱭᱞᱳ ᱟᱹᱭᱩᱵ ᱱᱚᱰᱮᱱᱟᱜ ᱡᱚᱢ ᱪᱮᱫ ᱞᱮᱠᱟ᱾ চলে গেছে। চেঁচামেচি করছিস কেন? ᱨᱩᱣᱟᱹᱜ ᱠᱚ ᱪᱮᱫ ᱠᱚ ওইটা নিয়ে টানাটানি করছিস। কি বলবো, ওটা ᱵᱮᱥ ᱵᱷᱟᱞᱮ ᱜᱮ ᱡᱚᱢ ᱦᱩᱭᱩᱜ ᱠᱟᱱᱟ᱾ ᱵᱤᱞᱤ ᱩᱛᱩ ᱠᱚ ᱮᱢ ᱠᱟᱱᱟ ᱯᱳᱭᱞᱳ ᱫᱤᱱ᱾ ᱟᱹᱵᱤᱱᱟᱜ ᱠᱟᱱᱟ, ᱱᱚᱰᱮ ᱫᱚ ᱟᱹᱜᱩᱭᱟᱭ ᱱᱟᱦᱟᱜ᱾ ᱟᱢ ᱫᱚ ᱪᱮᱫ ᱮᱢ ᱟᱹᱜᱩᱭᱮᱫᱼᱟ? ᱩᱱᱤ ᱠᱚᱫᱚ ᱵᱟᱭ ᱤᱫᱤ ᱵᱟᱲᱟᱭᱟ, ᱱᱚᱰᱮ ᱜᱮ ᱫᱚᱦᱚᱭ᱾ ᱱᱚᱜᱼᱚᱭ ᱨᱤᱥᱚᱯ ᱞᱮ ᱦᱮᱡ ᱟᱠᱟᱱᱟ᱾ ᱛᱮᱦᱮᱧᱟᱜ ᱨᱤᱥᱚᱯ ᱯᱳᱭᱞᱳ ᱟᱹᱭᱩᱵ ᱨᱮᱱᱟᱜ ᱡᱚᱢ ᱧᱩ᱾ ᱟᱨ ᱦᱟᱹᱠᱩ? ᱨᱤᱥᱚᱯ ᱨᱮ ᱡᱚᱢ ᱧᱩ ᱟᱹᱭᱩᱵ ᱯᱳᱭᱞᱳ᱾ ᱫᱟᱠᱟ ᱤᱥᱤᱱ ᱤᱭᱟᱹ ᱢᱮ᱾ ᱠᱟᱴ ᱨᱮᱱᱟᱜ ᱚᱲᱟᱜ᱾ ᱡᱚᱢ ᱠᱷᱟᱱᱤᱧ ᱡᱚᱢᱟ, ᱵᱟᱠᱷᱟᱱ ᱵᱟᱹᱧ ᱡᱚᱢᱟ᱾ ᱡᱚᱢ ᱢᱮ, ᱫᱩᱠ ᱠᱚ ᱦᱟᱛᱟᱣ ᱢᱮ᱾